ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱛᱮᱦᱮᱧ ᱫᱚ ᱢᱤᱫ ᱵᱷᱤᱰᱤᱭᱳ ᱵᱚᱱ ᱧᱮᱞᱟ, ᱢᱤᱫᱴᱮᱱ ᱥᱟᱱᱛᱟᱲ ᱦᱚᱯᱚᱱ, ᱥᱟᱱᱛᱟᱲ ᱠᱚᱲᱟ ᱜᱤᱫᱽᱨᱟᱹ ᱢᱤᱫᱴᱮᱱ ᱵᱤᱧ ᱮ ᱜᱮᱨ ᱞᱮᱫᱮᱭᱟ, ᱢᱟᱱᱮ ᱠᱚᱲᱟ ᱦᱚᱯᱚᱱ ᱠᱚ ᱜᱮᱨ ᱞᱮᱫᱮᱭᱟ᱾ ᱛᱟᱦᱚᱞᱮ ᱩᱱᱤ ᱠᱚᱲᱟ ᱦᱚᱯᱚᱱ ᱫᱚ ᱪᱮᱫ ᱮ ᱪᱤᱠᱟᱹᱣ ᱟᱠᱟᱫ ᱛᱟᱦᱮᱸᱫ? ᱨᱤᱴᱟᱨᱱ ᱟᱨᱚ ᱩᱱᱤ ᱵᱤᱧ ᱜᱮ ᱡᱚᱢ ᱠᱮᱫᱮᱭᱟ᱾ ᱱᱚᱝᱠᱟ ᱞᱮᱠᱟᱱᱟᱜ ᱜᱷᱚᱴᱚᱱᱟ᱾ ᱛᱚ ᱱᱚᱣᱟ ᱠᱚ ᱵᱟᱨᱮ ᱛᱮᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱭᱢᱟ ᱦᱚᱲ ᱜᱮᱵᱚᱱ ᱧᱮᱞ ᱟᱠᱟᱫ ᱠᱚᱣᱟ, ᱵᱤᱧ ᱧᱮᱞ ᱛᱮᱠᱚ ᱵᱚᱛᱚᱨᱚᱜᱼᱟ, ᱫᱟᱹᱲᱟᱠᱚ, ᱦᱮᱸ ᱥᱮ ᱵᱟᱝ? ᱟᱹᱰᱤ ᱡᱟᱹᱥᱛᱤ ᱵᱚᱱ ᱵᱚᱛᱚᱨ ᱟᱠᱚ ᱜᱮᱭᱟ ᱥᱟᱱᱟᱢ ᱦᱚᱲ ᱜᱮ ᱵᱤᱧ ᱠᱚᱫᱚ, ᱵᱤᱧ ᱠᱤᱫᱤᱧ ᱠᱚᱫᱚ, ᱦᱮᱸ ᱥᱮ? ᱠᱤᱱᱛᱩ ᱮᱢᱚᱱ ᱢᱤᱫᱴᱮᱱ ᱥᱟᱱᱛᱟᱲ ᱦᱚᱯᱚᱱ ᱵᱤᱧ ᱜᱮ ᱡᱚᱢ ᱠᱮᱫᱮᱭᱟ᱾ ᱛᱚ ᱚᱱᱟ ᱠᱚ ᱵᱟᱨᱮ ᱛᱮᱵᱚᱱ ᱨᱚᱯᱚᱲᱟ᱾ ᱯᱳᱭᱞᱳ ᱛᱚ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱪᱚᱞᱚ᱾ ᱦᱟᱥᱟ ᱦᱚᱲᱢᱚ ᱢᱮᱥᱟ ᱠᱟᱛᱮ ᱦᱤᱡᱩᱜ᱾ ᱥᱟᱱᱛᱟᱲ ᱦᱚᱯᱚᱱ ᱛᱤᱱᱟᱹᱜ ᱠᱷᱟᱛᱟᱨᱱᱟᱠ, ᱛᱤᱱᱟᱹᱜ ᱰᱮᱧᱡᱟᱨ ᱠᱚ ᱦᱩᱭ ᱫᱟᱲᱮᱭᱟᱜᱼᱟ᱾ ᱢᱟᱱᱮ ᱡᱟᱦᱟᱸ ᱨᱮ ᱧᱮᱞᱮ ᱠᱟᱱᱟᱭ ᱡᱚᱡᱚᱢ ᱡᱤᱱᱤᱥ ᱥᱮ ᱡᱟᱦᱟᱸᱭ ᱵᱟᱹᱲᱤᱡ ᱡᱤᱱᱤᱥ ᱠᱟᱱᱟᱭ, ᱟᱹᱰᱤ ᱢᱟᱨᱟᱝ ᱠᱷᱟᱛᱟᱨᱱᱟᱠ ᱡᱤᱱᱤᱥ ᱠᱟᱱᱟᱭ, ᱩᱱᱤ ᱡᱩᱫᱤ ᱮᱴᱮᱠ ᱟᱠᱟᱱᱟᱭ, ᱥᱟᱱᱛᱟᱲ ᱦᱚᱯᱚᱱ ᱠᱚ ᱮᱴᱮᱠ ᱟᱠᱟᱱᱟ, ᱩᱱᱤ ᱥᱟᱱᱛᱟᱲ ᱦᱚᱯᱚᱱ ᱮᱢᱚᱱ ᱨᱟᱹᱜᱤ ᱛᱮ ᱠᱟᱹᱢᱤᱭᱮᱫᱟᱭ, ᱟᱹᱰᱤ ᱠᱷᱟᱛᱟᱨᱱᱟᱠ ᱜᱮ᱾ ᱛᱟᱦᱚᱞᱮ ᱱᱚᱣᱟ ᱠᱷᱮᱛᱨᱮ ᱫᱚ ᱤᱧ ᱫᱩᱧ ᱢᱮᱱᱟ, ᱯᱳᱭᱞᱳ ᱛᱮ ᱡᱟᱦᱟᱸ ᱡᱤᱱᱤᱥ ᱦᱩᱭᱩᱜ ᱠᱟᱱᱟ, ᱩᱱᱤ ᱵᱤᱧ ᱡᱮ ᱡᱚᱢ ᱠᱮᱫᱮᱭᱟᱭ ᱥᱮ ᱜᱮᱨ ᱠᱮᱫᱮᱭᱟᱭ, ᱩᱱᱤ ᱵᱤᱧ ᱥᱟᱵ ᱠᱟᱫᱮᱭᱟᱭ ᱦᱚᱭᱛᱳ, ᱥᱟᱵ ᱠᱟᱛᱮᱫ ᱩᱱᱤ ᱫᱚ ᱯᱳᱭᱞᱳ ᱛᱮ ᱦᱚᱥᱯᱤᱴᱟᱞ ᱪᱟᱞᱟᱣ ᱞᱟᱹᱠᱛᱤ ᱛᱟᱦᱮᱸ ᱠᱟᱱ ᱛᱟᱭᱟ᱾ ᱛᱚ ᱱᱚᱣᱟ ᱠᱷᱮᱛᱨᱮ ᱫᱚᱠᱚ ᱢᱮᱱ ᱦᱚᱪᱚᱭᱮᱫᱟ, ᱩᱱᱤ ᱥᱟᱱᱛᱟᱲ ᱦᱚᱯᱚᱱ ᱫᱚ ᱱᱟᱯᱟᱭ ᱜᱮ ᱢᱮᱱᱟᱭᱟ, ᱪᱮᱫ ᱦᱚᱸ ᱚᱥᱩᱵᱤᱫᱷᱟ ᱵᱟᱝ ᱦᱩᱭ ᱠᱟᱱ ᱛᱟᱭᱟ᱾ ᱦᱚᱭᱛᱳ ᱱᱚᱝᱠᱟ ᱞᱮᱠᱟ ᱠᱚ ᱢᱮᱱ ᱦᱚᱪᱚᱭᱮᱫᱟ ᱡᱮ ᱩᱱᱤ ᱠᱚᱲᱟ ᱦᱚᱯᱚᱱ ᱫᱚ ᱡᱟᱹᱱᱤᱡ ᱪᱚᱝ ᱦᱚᱥᱯᱤᱴᱟᱞᱮ ᱵᱟᱜᱟᱣ ᱞᱮᱱ ᱛᱟᱦᱮᱸᱫ ᱟᱨᱮ ᱪᱮᱠᱟᱯ ᱦᱚᱪᱚ ᱟᱠᱟᱱᱟ᱾ ᱵᱩᱡᱽ ᱫᱟᱲᱮᱭᱟᱜ ᱠᱟᱱᱟ ᱵᱚᱱ ᱪᱮᱫ ᱞᱮᱠᱟ ᱟᱵᱚ ᱥᱟᱱᱛᱟᱲ ᱦᱚᱯᱚᱱ ᱢᱮᱱᱟᱜ ᱵᱚᱱᱟ, ᱛᱤᱱᱟᱹᱜ ᱠᱷᱟᱛᱟᱨᱱᱟᱠ, ᱛᱤᱱᱟᱹᱜ ᱰᱮᱧᱡᱟᱨ᱾ ᱛᱟᱦᱚᱞᱮ ᱵᱤᱨ ᱵᱟᱱᱴᱟ ᱞᱮᱠᱟ ᱵᱮᱱᱟᱜ ᱞᱟᱹᱠᱛᱤ ᱢᱮᱱᱟᱜ ᱛᱟᱵᱚᱱᱟ ᱥᱟᱱᱟᱢ ᱥᱟᱱᱛᱟᱲ ᱠᱚᱜᱮ᱾ ᱡᱤᱣᱤ ᱪᱟᱞᱟᱜ ᱢᱟᱭᱟᱢ ᱞᱤᱸᱜᱤ, ᱦᱟᱨ ᱫᱚ ᱢᱟᱱᱟᱣ ᱵᱟᱝ ᱜᱟᱱᱚᱜᱼᱟ᱾ ᱟᱢ ᱡᱩᱫᱤ ᱥᱚᱴᱷᱤᱠ ᱰᱟᱦᱟᱨ ᱨᱮ ᱢᱮᱱᱟᱜ ᱢᱮᱭᱟ, ᱥᱚᱛ ᱰᱟᱦᱟᱨ ᱨᱮ ᱢᱮᱱᱟᱜ ᱢᱮᱭᱟ᱾ ᱩᱱᱤ ᱵᱩᱡᱽ ᱫᱟᱲᱮ ᱟᱠᱟᱫ ᱛᱟᱦᱮᱸᱫ ᱡᱮ ᱤᱧᱟᱹᱜ ᱫᱚ ᱱᱤᱛᱚᱜ ᱫᱚ ᱦᱚᱨ ᱫᱚ ᱵᱟᱹᱱᱩᱜ ᱛᱤᱧᱟᱹ, ᱪᱮᱫ ᱦᱚᱸ ᱪᱤᱠᱟᱹ ᱛᱮᱱᱟᱜ ᱵᱟᱝ ᱵᱟᱹᱱᱩᱜ ᱛᱤᱧᱟᱹ᱾ ᱱᱤᱛᱚᱜ ᱫᱚ ᱢᱤᱫᱴᱮᱱ ᱜᱮ ᱦᱚᱨ, ᱡᱟᱦᱟᱸᱭ ᱤᱧᱮ ᱮᱴᱮᱠ ᱠᱟᱫᱤᱧᱟ ᱩᱱᱤ ᱦᱚᱸ ᱵᱟᱹᱧ ᱟᱲᱟᱜᱮᱭᱟ᱾ ᱤᱧ ᱛᱤᱧ ᱢᱩᱪᱟᱹᱫᱚᱜ ᱠᱟᱱᱟ, ᱚᱱᱟ ᱥᱟᱶᱛᱮ ᱤᱧ ᱨᱮᱱ ᱡᱟᱦᱟᱸᱭ ᱥᱚᱛᱨᱩ ᱠᱟᱱᱟᱭ, ᱡᱟᱦᱟᱸᱭ ᱫᱩᱥᱢᱚᱱ ᱠᱟᱱᱟᱭ, ᱩᱱᱤ ᱦᱚᱸᱧ ᱢᱩᱪᱟᱹᱫ ᱦᱚᱴᱚ ᱠᱟᱭᱟ᱾ ᱟᱹᱰᱤ ᱰᱮᱧᱡᱟᱨ ᱜᱤᱫᱽᱨᱟᱹ ᱢᱮᱱᱟᱜ ᱠᱚᱣᱟ ᱟᱵᱚ ᱥᱟᱱᱛᱟᱲ ᱠᱚ᱾ ᱟᱵᱚ ᱥᱟᱱᱛᱟᱲ ᱠᱚᱣᱟᱜ ᱟᱭᱢᱟ ᱜᱟᱱ ᱚᱱᱠᱟ ᱞᱮᱠᱟ ᱛᱟᱵᱚᱱᱟ, ᱢᱟᱱᱮ ᱡᱟᱦᱟᱸᱭ ᱞᱚᱵᱚ ᱦᱟᱸᱥᱫᱟ, ᱩᱱᱤ ᱦᱚᱸ ᱢᱤᱫᱴᱮᱱ ᱠᱟᱛᱷᱟᱭ ᱢᱮᱱ ᱞᱟᱜᱼᱟ ᱡᱮ ᱤᱝᱨᱮᱡᱽ ᱡᱚᱠᱷᱚᱱ ᱠᱚ ᱱᱟᱦᱟᱪᱟᱨᱮᱫ ᱵᱚᱱ ᱛᱟᱦᱮᱸᱫ ᱟᱵᱚ ᱥᱟᱱᱛᱟᱲ ᱠᱚ, ᱞᱟᱹᱲᱦᱟᱹᱭ ᱦᱩᱭᱩᱜ ᱠᱟᱱ ᱛᱟᱦᱮᱸᱫ, ᱩᱱ ᱚᱠᱛᱚ ᱥᱟᱱᱛᱟᱲ ᱠᱚᱠᱚ ᱢᱮᱱ ᱞᱮᱫᱟ, "ᱦᱟᱨᱟᱣ ᱞᱮ ᱵᱚᱛᱚᱨᱟᱜᱼᱟ, ᱠᱤᱱᱛᱩ ᱜᱩᱡᱩᱜ ᱫᱚ ᱵᱟᱝ᱾" ᱢᱟᱱᱮ ᱮᱢᱚᱱ ᱥᱟᱦᱚᱥᱤ ᱥᱟᱱᱛᱟᱲ ᱠᱚ ᱢᱮᱱᱟᱜ ᱠᱚ ᱛᱟᱵᱚᱱᱟ, ᱮᱢᱚᱱ ᱵᱤᱨ ᱵᱟᱱᱴᱟ ᱞᱮᱠᱟᱱ ᱦᱚᱲ ᱠᱚ ᱢᱮᱱᱟᱜ ᱠᱚ ᱛᱟᱵᱚᱱᱟ᱾ ᱱᱚᱣᱟ ᱠᱷᱮᱛᱨᱮ ᱟᱯᱮ ᱪᱮᱫ ᱯᱮ ᱞᱟᱹᱭ ᱛᱟᱵᱚᱱᱟ? ᱥᱟᱱᱟᱢ ᱦᱚᱲ ᱜᱮ ᱞᱟᱹᱭ ᱛᱟᱵᱚᱱ ᱯᱮ ᱠᱚᱢᱮᱱᱴ ᱠᱟᱛᱮᱫ, ᱪᱮᱫ ᱪᱤᱠᱟᱹ ᱞᱮᱠᱷᱟᱱ ᱵᱮᱴᱟᱨ ᱠᱚᱜᱼᱟ᱾ ᱟᱨ ᱱᱚᱣᱟ ᱜᱮᱵᱚᱱ ᱢᱮᱱᱟ, ᱚᱠᱚᱭᱟᱜ ᱠᱷᱮᱛᱨᱮ ᱦᱚᱸ ᱱᱚᱝᱠᱟ ᱞᱮᱠᱟ ᱫᱩᱨᱜᱷᱚᱴᱚᱱᱟ ᱵᱟᱝ ᱜᱷᱚᱴᱟᱜ ᱢᱟᱱ, ᱱᱚᱝᱠᱟ ᱞᱮᱠᱟᱱᱟᱜ ᱥᱚᱢᱚᱥᱥᱟ ᱮᱴᱠᱮᱴᱚᱬᱮ ᱵᱟᱝ ᱦᱩᱭᱩᱜ ᱢᱟᱱ, ᱥᱟᱱᱟᱢ ᱦᱚᱲ ᱠᱚᱜᱮ ᱪᱮᱸᱜᱷᱟᱣ ᱨᱮ ᱪᱮᱴᱷᱟᱣ ᱨᱮ ᱛᱟᱦᱮᱱ ᱞᱟᱹᱠᱛᱤ ᱢᱮᱱᱟᱜᱼᱟ᱾ ᱡᱟᱦᱟᱸ ᱞᱮᱠᱟᱱᱟᱜ ᱜᱮ ᱥᱤᱪᱩᱭᱮᱥᱚᱱ ᱦᱮᱡ ᱮᱱ, ᱱᱤᱭᱟᱹ ᱵᱚᱱ ᱵᱩᱡᱽ ᱢᱟᱱ, ᱪᱤᱠᱟᱹ ᱛᱮᱵᱚᱱ ᱵᱟᱧᱪᱟᱜᱼᱟ, ᱪᱤᱠᱟᱹ ᱛᱮᱵᱚᱱ ᱚᱣᱟᱨᱚᱜᱼᱟ ᱱᱚᱣᱟ ᱫᱩᱠ ᱢᱩᱦᱤᱢ ᱠᱷᱚᱱ, ᱱᱚᱣᱟ ᱥᱚᱢᱚᱥᱥᱟ ᱠᱷᱚᱱ, ᱦᱮᱸ ᱥᱮ᱾ ᱟᱨ ᱱᱚᱝᱠᱟ ᱞᱮᱠᱟᱱᱟᱜ ᱮᱴᱠᱮᱴᱚᱬᱮ ᱡᱩᱫᱤ ᱧᱮᱞ ᱧᱟᱢᱚᱜᱼᱟ, ᱰᱟᱭᱨᱮᱠᱴ ᱦᱚᱥᱯᱤᱴᱟᱞ ᱵᱚᱱ ᱪᱟᱞᱟᱜ ᱢᱟ᱾ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱦᱟᱸᱭ ᱱᱟᱣᱟ ᱱᱟᱣᱟ ᱯᱮ ᱧᱮᱞᱮᱫ ᱛᱟᱵᱚᱱᱟ ᱱᱚᱣᱟ ᱵᱷᱤᱰᱤᱭᱳ, ᱥᱟᱱᱟᱢ ᱠᱚᱜᱮ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱛᱟᱦᱮᱸ ᱠᱟᱱᱟ, ᱨᱚᱱᱤ ᱥᱩᱨ ᱧᱟᱯᱟᱢ, ᱪᱚᱞᱚ ᱛᱟᱦᱚᱞᱮ ᱥᱟᱱᱟᱢ ᱠᱚ ᱜᱚᱰ ᱡᱚᱦᱟᱨ᱾